ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱵᱷᱞᱚᱜ ᱫᱚ ᱱᱚᱨᱢᱟᱞ ᱵᱷᱞᱚᱜ ᱫᱚ ᱵᱟᱝ ᱠᱟᱱᱟ, ᱱᱚᱣᱟ ᱫᱚ ᱯᱮᱨᱟᱱᱚᱨᱢᱟᱞ ᱵᱷᱞᱚᱜ ᱠᱟᱱᱟ᱾ ᱠᱟᱨᱚᱱ ᱛᱮᱦᱮᱧ ᱫᱚ ᱤᱧ ᱫᱚᱧ ᱦᱮᱡ ᱠᱟᱱᱟ ᱯᱮᱲᱟ ᱫᱟᱬᱟ ᱵᱟᱲᱟᱭ, ᱟᱨ ᱥᱟᱶᱛᱮ ᱱᱩᱭᱮ ᱦᱮᱡ ᱠᱟᱱᱟ᱾ ᱦᱮᱸ ᱜᱟᱭᱤᱥ, ᱤᱧ ᱨᱮᱱ ᱜᱤᱧ ᱯᱩᱨᱟᱹᱞᱟ᱾ ᱤᱧ ᱛᱮᱦᱮᱧ ᱦᱮᱡ ᱠᱟᱱᱟ ᱠᱷᱮᱛ ᱨᱮ, ᱠᱷᱮᱛ ᱤᱧ ᱧᱮᱞᱤᱧ ᱦᱮᱡ ᱠᱟᱱᱟ ᱟᱹᱰᱤ ᱫᱤᱱ ᱯᱚᱨ᱾ ᱛᱟᱨᱯᱚᱨ ᱱᱚᱜᱼᱚᱭ ᱠᱟᱹᱢᱤ ᱨᱤᱧ ᱯᱷᱮᱰ ᱞᱮᱱᱟ, ᱛᱚ ᱠᱟᱴᱟ ᱠᱚ ᱤᱧᱟᱹᱜ ᱢᱟ ᱢᱟᱹᱭᱞᱟᱹᱧ᱾ ᱠᱟᱴᱟ ᱠᱚ ᱢᱟᱹᱭᱞᱟᱹᱭᱮᱱ ᱛᱟᱢᱟ? ᱥᱮ ᱠᱟᱴᱟ ᱠᱚ? ᱠᱟᱴᱟ ᱠᱚ᱾ ᱛᱟᱨᱯᱚᱨ ᱪᱮᱫ ᱤᱧ ᱪᱤᱠᱟᱹᱭᱟ ᱵᱟᱹᱧ ᱪᱤᱠᱟᱹᱭᱟ, ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ, ᱢᱮᱱ ᱦᱚᱸ ᱵᱟᱹᱧ ᱢᱮᱱ ᱫᱟᱲᱮᱭᱟᱜ ᱠᱟᱱᱟ᱾ ᱩᱱᱠᱩ ᱠᱚ ᱥᱤᱭ ᱫᱟᱠᱚ, ᱥᱤ ᱵᱟᱠᱚ ᱵᱷᱟᱜᱟᱣ ᱠᱟᱱᱟ᱾ ᱟᱨ ᱛᱟᱨᱯᱚᱨ ᱩᱱᱠᱩ ᱥᱤ ᱵᱷᱟᱜᱟᱜ ᱯᱚᱨ ᱞᱮ ᱫᱷᱩᱨᱟᱹᱣᱟ᱾ ᱦᱳᱭ, ᱟᱞᱮ ᱫᱚᱞᱮ ᱦᱮᱡ ᱠᱟᱱᱟ ᱱᱚᱸᱰᱮ ᱦᱩᱲᱩ ᱨᱚᱦᱚᱭ ᱞᱟᱹᱜᱤᱫ᱾ ᱛᱚ ᱱᱚᱸᱰᱮ ᱦᱟᱱᱛᱮ ᱨᱮᱠᱚ ᱥᱤᱭᱮᱫᱟ ᱴᱤᱞᱟᱨ ᱢᱮᱥᱤᱱ ᱛᱮ᱾ ᱟᱨ ᱚᱱᱟ ᱥᱤ ᱵᱟᱲᱟ ᱠᱟᱛᱮ ᱚᱱᱛᱮ ᱟᱬᱜᱚᱢ ᱮᱢ ᱦᱩᱭᱩᱜ ᱠᱟᱱᱟ, ᱚᱸᱰᱮ ᱟᱬᱜᱚᱢ᱾ ᱚᱱᱟ ᱠᱚ ᱯᱮᱭᱟ ᱠᱷᱮᱛ ᱫᱚ ᱟᱬᱜᱚᱢ ᱢᱚᱴᱟᱢᱩᱴᱤ ᱧᱚᱜ ᱦᱩᱭ ᱠᱟᱱᱟ᱾ ᱟᱨ ᱱᱤᱭᱟᱹ ᱠᱚ ᱜᱚᱴᱟ ᱠᱷᱮᱛ ᱥᱤ ᱵᱟᱲᱟ ᱠᱟᱛᱮ ᱦᱩᱲᱩ ᱠᱚ ᱨᱚᱦᱚᱭ ᱦᱩᱭᱩᱜᱼᱟ᱾ ᱡᱩᱠᱛᱤ ᱠᱤᱥᱟᱹᱱ ᱠᱚ ᱪᱟᱞᱟᱣ ᱠᱟᱱᱟ ᱚᱱᱛᱮ ᱜᱟᱹᱪᱷᱤ ᱛᱩᱫ, ᱩᱱᱠᱩ ᱠᱚ ᱦᱤᱡᱩᱜᱼᱟ, ᱛᱟᱨᱯᱚᱨ ᱱᱚᱸᱰᱮ ᱨᱚᱦᱚᱭ ᱫᱚ ᱦᱩᱭᱩᱜᱼᱟ᱾ ᱟᱨ ᱜᱟᱹᱰᱤ ᱥᱟᱰᱮ ᱠᱟᱱᱟ ᱟᱹᱰᱤ ᱠᱟᱡᱟᱠ, ᱴᱷᱟ ᱴᱷᱟ ᱴᱷᱟ, ᱦᱟᱯᱳᱭ ᱱᱚᱣᱟ ᱯᱟᱨᱚᱢ ᱞᱮᱱ ᱜᱮ᱾ ᱤᱧ ᱫᱚ ᱟᱭᱟᱜ ᱠᱚᱪᱮ ᱠᱟᱱ ᱜᱮᱭᱟ ᱟᱹᱰᱤ ᱵᱚᱛᱚᱨ ᱜᱮ᱾ ᱢᱟᱭᱟ ᱠᱷᱟᱹᱞᱤᱭᱮᱱᱟ ᱦᱟᱸᱜ, ᱠᱷᱟᱹᱞᱤᱭᱮᱱᱟ, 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 ᱱᱚᱰᱮᱱᱟᱜ ᱜᱮ᱾ ᱵᱟᱝ ᱠᱷᱟᱹᱞᱤᱭᱮᱱᱟ, ᱰᱨᱟᱭᱵᱷᱟᱨ ᱟᱹᱰᱤ ᱢᱚᱡᱽ ᱰᱨᱟᱭᱵᱷᱟᱨ ᱠᱟᱱ ᱜᱮᱭᱟᱭ ᱱᱩᱭ ᱫᱚ᱾ ᱱᱩᱠᱤᱱ ᱫᱚᱠᱤᱱ ᱫᱤᱠᱩ ᱠᱟᱱᱟ, ᱫᱤᱠᱩ᱾ ᱫᱤᱠᱩ ᱴᱷᱚᱭ ᱴᱷᱚᱭ᱾ ᱫᱤᱠᱩ ᱠᱟᱱᱟ ᱠᱚ ᱟᱨ ᱟᱵᱚ ᱫᱚ ᱦᱚᱲ ᱠᱟᱱᱟ ᱵᱚᱱ᱾ ᱦᱮᱸ ᱭᱟ? ᱦᱮᱸ ᱭᱟ᱾ ᱟᱫᱚ ᱩᱱᱠᱩ ᱫᱚ ᱥᱤ ᱫᱟᱠᱚ, ᱩᱱᱠᱩ ᱥᱤ ᱵᱷᱟᱜᱟᱣ ᱞᱮᱱᱠᱷᱟᱡ ᱟᱞᱮ ᱞᱮ ᱫᱷᱩᱨᱟᱹᱜᱼᱟ᱾ ᱪᱮᱫ ᱞᱮᱠᱟ ᱠᱚ, ᱱᱟᱣᱟᱧ ᱦᱮᱡ ᱠᱟᱱᱟ ᱛᱚ᱾ ᱱᱩᱭ ᱫᱚ ᱠᱤᱱᱛᱩ ᱟᱹᱰᱤ ᱠᱟᱡᱟᱠ ᱠᱟᱹᱢᱤ ᱵᱟᱲᱟᱭᱟ᱾ ᱢᱤᱫ ᱫᱤᱱ ᱦᱩᱲᱩ ᱱᱤᱭᱟᱹ ᱟᱨᱠᱤ, ᱱᱤᱭᱟᱹ ᱤᱭᱟᱹ ᱨᱮ ᱠᱷᱮᱛ ᱨᱮ ᱱᱟᱣᱟᱧ ᱦᱮᱡ ᱠᱟᱱᱟ᱾ ᱮᱴᱟᱜ ᱠᱷᱮᱛ ᱨᱮ ᱟᱭᱢᱟ ᱠᱟᱹᱢᱤ ᱜᱤᱧ ᱠᱚᱨᱟᱣ ᱠᱟᱛᱮᱧ ᱦᱮᱡ ᱢᱤᱫ ᱵᱚᱪᱷᱚᱨ ᱱᱩᱭ ᱞᱮ ᱟᱹᱜᱩ ᱞᱮᱫᱮᱭᱟ ᱦᱩᱲᱩ ᱜᱮᱫ ᱞᱟᱹᱜᱤᱫ᱾ ᱟᱫᱚ ᱟᱞᱮ ᱫᱚᱞᱮ ᱜᱮᱫ ᱫᱟ ᱫᱟᱛᱨᱚᱢ ᱛᱮ, ᱟᱨ ᱱᱩᱭ ᱫᱚ ᱫᱟᱛᱨᱚᱢ ᱛᱮᱜᱮ ᱜᱮᱫᱮᱫ ᱠᱟᱱ ᱛᱟᱦᱮᱱᱟ᱾ ᱟᱫᱚ ᱪᱮᱫ ᱞᱮᱠᱟᱭ ᱜᱮᱫᱟ ᱵᱟᱭ ᱜᱮᱫᱟ, ᱚᱱᱟ ᱤᱭᱟᱹ ᱪᱮᱫ ᱠᱚ ᱢᱮᱛᱟᱜᱼᱟ, ᱠᱟᱹᱭᱫᱟᱹ ᱛᱮ ᱪᱮᱫ ᱞᱮᱠᱟ ᱠᱚ ᱥᱟᱢᱟᱜ, ᱚᱱᱠᱟ ᱥᱟᱢᱟᱜ ᱫᱷᱩᱨᱟᱹᱣ ᱠᱟᱱᱟ ᱱᱩᱭ ᱦᱩᱲᱩ ᱜᱮᱫ ᱞᱟᱹᱜᱤᱫ᱾ ᱜᱟᱹᱭ ᱵᱮᱴᱟ᱾ ᱚᱱᱟ ᱦᱩᱲᱩ ᱨᱮ ᱠᱟᱱᱟ, ᱦᱩᱲᱩ ᱚᱠᱟ ᱥᱚᱢᱚᱭ ᱵᱤᱞᱤ ᱞᱮᱱᱟ, ᱩᱱ ᱥᱚᱢᱚᱭ ᱦᱮᱡ ᱞᱮᱱᱟ᱾ ᱚᱱᱟ ᱜᱮᱪᱚ᱾ ᱱᱤᱭᱟᱹ ᱢᱟ ᱨᱚᱦᱚᱭ ᱜᱮ ᱟᱹᱣᱨᱤ ᱠᱚ ᱨᱚᱦᱚᱭᱟ᱾ ᱛᱮᱦᱮᱧ ᱨᱚᱦᱚᱭ ᱞᱟᱹᱜᱤᱫ ᱤᱧ ᱦᱮᱡ ᱠᱟᱱᱟ᱾ ᱨᱚᱦᱚᱭ ᱥᱚᱢᱚᱭ ᱦᱚᱸ ᱢᱤᱫ ᱫᱚᱢᱮᱢ ᱦᱮᱡ ᱞᱮᱱ ᱜᱮᱭᱟ, ᱫᱤᱥᱟᱹᱭᱮᱫ ᱠᱟᱱ ᱜᱮᱭᱟ᱾ ᱚᱱᱟ ᱠᱚᱱᱟ ᱨᱮ, ᱚᱱᱮ ᱚᱱᱛᱮ ᱨᱮᱢ ᱨᱚᱦᱚᱭᱮᱫ ᱠᱟᱱ ᱛᱟᱦᱮᱸᱫ᱾ ᱪᱮᱫ ᱞᱮᱠᱟᱢ ᱨᱚᱦᱚᱭᱮᱫ ᱠᱟᱱ ᱛᱟᱦᱮᱱᱟ, ᱟᱢ ᱦᱚᱸ ᱵᱟᱢ ᱵᱟᱲᱟᱭᱟ᱾ ᱪᱮᱫ ᱞᱮᱠᱟ ᱵᱟᱝ, ᱢᱤᱫᱴᱮᱡ ᱨᱚᱦᱚᱭ ᱛᱮᱜᱮ ᱟᱫᱷᱟ ᱜᱷᱚᱱᱴᱟ᱾ ᱟᱢ ᱫᱚ ᱵᱟᱢ ᱫᱤᱥᱟᱹᱭᱟ᱾ ᱥᱮᱫᱟᱭ ᱡᱩᱜᱽ ᱨᱮᱭᱟᱜ ᱠᱟᱛᱷᱟ ᱠᱚᱢ ᱢᱮᱱᱫᱟ, ᱥᱮᱫᱟᱭ ᱡᱩᱜᱽ ᱫᱚ ᱥᱮᱫᱟᱭ ᱡᱩᱜᱽ ᱨᱮ ᱯᱟᱨᱚᱢᱱᱟ᱾ ᱛᱤᱦᱤᱧ ᱤᱧ ᱱᱮᱰᱮᱧ ᱦᱮᱡ ᱠᱟᱱᱟ, ᱢᱟᱱᱮ ᱪᱮᱫ ᱪᱚᱝ ᱜᱷᱚᱴᱟᱜᱼᱟ, ᱪᱮᱫ ᱞᱮᱠᱟ ᱪᱚᱝ ᱪᱮᱫ ᱪᱚᱝ ᱦᱩᱭᱩᱜᱼᱟ, ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱛᱚ ᱟᱯᱮ ᱧᱮᱞ ᱯᱮ ᱪᱮᱫ ᱞᱮᱠᱟ ᱞᱮ ᱨᱚᱦᱚᱭᱫᱟ, ᱥᱮ ᱪᱮᱫ ᱠᱚᱞᱮ ᱪᱮᱠᱟᱭᱟ, ᱥᱮ ᱞᱮ ᱡᱟᱦᱟᱱᱟᱜ ᱞᱮ ᱪᱮᱠᱟ ᱫᱟᱲᱮᱭᱟᱜᱼᱟ ᱥᱮ ᱞᱮ ᱵᱟᱞᱮ ᱫᱟᱲᱮᱭᱟᱜᱼᱟ᱾ ᱚᱠᱚᱭᱟᱜ ᱰᱟᱭᱞᱚᱜ ᱮᱢ ᱢᱟᱨᱟᱣ ᱫᱟ ᱞᱟᱹᱴᱩ ᱞᱟᱹᱴᱩ, ᱪᱮᱫ ᱞᱮᱠᱟ ᱞᱮ ᱨᱚᱦᱚᱭᱟ? ᱩᱱᱠᱩ ᱠᱤᱥᱟᱹᱱ ᱠᱚ ᱦᱤᱡᱩᱜ ᱠᱟᱱᱟ ᱨᱚᱦᱚᱭ ᱞᱟᱹᱜᱤᱫ, ᱟᱨ ᱢᱮᱱᱫᱟ ᱪᱮᱫ ᱞᱮᱠᱟ ᱞᱮ ᱨᱚᱦᱚᱭᱟ? ᱰᱟᱭᱞᱚᱜ ᱢᱟᱨᱟᱣ ᱞᱟᱜᱟᱜᱼᱟ, ᱵᱟᱝᱠᱷᱟᱱ ᱫᱚ ᱵᱚᱭᱦᱟ᱾ ᱚᱱᱟ ᱪᱷᱟᱲᱟ ᱫᱚ ᱪᱮᱫ ᱞᱮ ᱫᱟᱲᱮᱭᱟᱜᱼᱟ? ᱡᱟᱦᱟᱱᱟᱜ ᱞᱮ ᱫᱟᱲᱮᱭᱟᱜᱼᱟ? ᱦᱮᱸ ᱜᱟᱭᱤᱥ, ᱛᱚ ᱞᱟᱭᱤᱠ ᱯᱮ, ᱥᱟᱵᱥᱠᱨᱟᱭᱤᱵ ᱯᱮ, ᱚ ᱥᱟᱵᱥᱠᱨᱟᱭᱤᱵ, ᱠᱚᱢᱮᱱᱴ ᱦᱚᱸ ᱠᱚᱢᱮᱱᱴ ᱯᱮ᱾ ᱦᱮᱸ᱾ ᱠᱚᱢᱮᱱᱴ ᱦᱚᱸ ᱵᱟᱯᱮ ᱠᱚᱢᱮᱱᱴ ᱫᱟ, ᱥᱟᱵᱥᱠᱨᱟᱭᱤᱵ ᱫᱚ ᱥᱟᱵᱥᱠᱨᱟᱭᱤᱵ ᱫᱟᱯᱮ, ᱠᱚᱢᱮᱱᱴ ᱵᱟᱯᱮ ᱠᱚᱢᱮᱱᱴ ᱫᱟ, ᱠᱚᱢᱮᱱᱴ ᱯᱮ᱾ ᱥᱟᱵᱥᱠᱨᱟᱭᱤᱵ ᱨᱮᱦᱚᱸ ᱵᱷᱟᱜᱮ, ᱵᱟᱝ ᱥᱟᱵᱥᱠᱨᱟᱭᱤᱵ ᱨᱮᱦᱚᱸ ᱥᱟᱰᱮ ᱟᱸᱡᱚᱢ ᱦᱤᱡᱩᱜ ᱠᱟᱱᱟ, ᱚᱱᱟᱛᱮ ᱵᱟᱹᱧ ᱢᱮᱱ ᱫᱟᱲᱮᱭᱟᱜ ᱠᱟᱱᱟ᱾ ᱱᱤᱛᱚᱜ ᱫᱚ ᱜᱟᱹᱰᱤ ᱠᱟᱨᱚᱱ ᱛᱮ ᱱᱩᱭᱟᱜ ᱠᱟᱛᱷᱟ ᱫᱚ ᱵᱟᱝ ᱟᱸᱡᱚᱢᱚᱜ ᱠᱟᱱᱟ, ᱵᱩᱡᱷᱟᱹᱣ ᱠᱮᱫᱟ ᱯᱮ? ᱱᱚᱰᱮ ᱜᱟᱹᱰᱤ ᱪᱟᱞᱟᱜ ᱠᱟᱱᱟ ᱛᱚ, ᱰᱷᱮᱨ ᱰᱷᱮᱨ ᱥᱟᱰᱮ, ᱚᱱᱟᱛᱮ ᱱᱩᱭᱟᱜ ᱵᱷᱚᱭᱮᱥ ᱫᱚ ᱵᱟᱝ ᱟᱸᱡᱚᱢᱚᱜ ᱠᱟᱱᱟ᱾ ᱚᱱᱟ ᱫᱚ ᱡᱟᱱᱛᱨᱤᱠ ᱛᱨᱩᱴᱤ ᱠᱟᱱᱟ ᱱᱟᱥᱮᱭᱟᱜ᱾ ᱜᱟᱹᱰᱤ ᱦᱚᱸ ᱱᱚᱛᱮ ᱜᱮᱠᱚ ᱟᱹᱜᱩᱭᱮᱫᱟ᱾ ᱚ, ᱰᱟᱠᱛᱟᱨ, ᱚᱱᱛᱮ ᱤᱧᱟᱹᱜ ᱠᱟᱛᱷᱟ ᱦᱚᱸ ᱟᱴᱠᱟᱣ ᱟᱴᱠᱟᱣ ᱜᱮ ᱟᱸᱡᱚᱢᱚᱜ ᱠᱟᱱᱟ᱾ ᱱᱤᱛᱚᱜ ᱜᱟᱹᱰᱤ ᱪᱟᱞᱟᱣ ᱮᱱᱟ, ᱱᱤᱛᱚᱜ ᱢᱚᱡᱽ ᱜᱮ ᱟᱸᱡᱚᱢᱚᱜ ᱠᱟᱱᱟ᱾ ᱜᱟᱹᱰᱤ ᱜᱷᱟᱲᱟ ᱨᱮ ᱪᱮᱫ ᱵᱟᱝ ᱨᱚᱲ ᱠᱮᱫᱟ? ᱚᱱᱟ ᱟᱸᱡᱚᱢ ᱡᱩᱫᱤ ᱥᱟᱱᱟᱭᱮᱫ ᱯᱮ ᱠᱷᱟᱡ ᱫᱚ ᱠᱚᱢᱮᱱᱴ ᱨᱮ ᱞᱟᱹᱭ ᱯᱮ ᱪᱮᱫ ᱤᱧ ᱨᱚᱲ ᱠᱮᱫᱟ᱾ ᱚᱱᱟ ᱱᱮᱠᱥᱴ ᱵᱷᱤᱰᱤᱭᱳ ᱨᱮ ᱚᱱᱟ ᱮᱰᱤᱴ ᱠᱟᱛᱮ ᱵᱷᱚᱭᱮᱥ ᱟᱨᱦᱚᱸ ᱰᱟᱵᱤᱝ ᱠᱟᱛᱮ ᱞᱮ ᱟᱲᱟᱜᱟ, ᱴᱷᱤᱠ ᱜᱮᱭᱟ? ᱦᱳᱭ, ᱦᱳᱭ᱾ ᱢᱟ ᱛᱟᱦᱚᱞᱮ ᱫᱚ ᱦᱩᱭᱩᱜᱼᱟ᱾ ᱟᱨᱦᱚᱸ ᱜᱟᱹᱰᱤ ᱦᱤᱡᱩᱜ ᱠᱟᱱᱟ ᱭᱟ᱾ ᱠᱚᱢᱮᱱᱴ ᱯᱮ᱾ ᱢᱟ ᱥᱮ᱾ ᱥᱟᱵᱥᱠᱨᱟᱭᱤᱵ ᱯᱮ᱾ ᱚᱱᱟᱜᱤᱧ ᱢᱮᱱᱫᱟ, ᱜᱟᱹᱰᱤ ᱦᱟᱱᱛᱮ ᱚᱱᱟ ᱵᱟᱯᱮ ᱟᱸᱡᱚᱢ ᱫᱟᱲᱮᱭᱟᱜᱼᱟ᱾ ᱦᱮᱸ᱾ ᱚᱱᱟᱜᱮ ᱤᱧᱟᱹᱜ ᱠᱟᱛᱷᱟ᱾ ᱟᱫᱚ ᱢᱩᱪᱟᱹᱫ ᱮᱱᱟ᱾ ᱛᱟᱨᱯᱚᱨ ᱤᱭᱟᱹ ᱪᱟᱸᱫᱩᱭᱟ᱾ ᱪᱮᱫ ᱠᱚ ᱜᱮᱨᱮᱧ ᱠᱟᱱ᱾ ᱪᱮᱫ ᱜᱮᱨ ᱜᱮᱭᱟ ᱠᱚ᱾ ᱛᱚ ᱢᱟ ᱛᱚᱵᱮ ᱛᱮᱦᱮᱧᱟᱜ ᱵᱞᱚᱜ ᱫᱚ ᱱᱚᱝᱠᱟ ᱜᱮ ᱪᱟᱞᱟᱜ ᱠᱟᱱᱟ᱾ ᱯᱟᱥᱮᱡ ᱟᱨ ᱵᱷᱤᱰᱤᱭᱳ ᱵᱮᱱᱟᱣ ᱦᱩᱭᱩᱜ ᱠᱷᱟᱡ ᱫᱚ ᱦᱩᱭᱩᱜᱼᱟ, ᱵᱟᱝᱠᱷᱟᱡ ᱫᱚ ᱵᱟᱝ᱾ ᱠᱟᱨᱚᱱ ᱱᱤᱛᱚᱜ ᱫᱚ ᱠᱟᱹᱢᱤ ᱨᱮᱧ ᱫᱷᱩᱨᱟᱹᱜᱼᱟ, ᱠᱟᱹᱢᱤ ᱵᱮᱥᱛᱚ ᱦᱚᱲ ᱱᱤᱛᱚᱜ ᱫᱚ᱾ ᱛᱚ ᱠᱟᱹᱢᱤ ᱥᱚᱢᱚᱭ ᱫᱚ ᱠᱮᱢᱮᱨᱟ ᱫᱚ ᱚᱠᱟᱨᱮ, ᱞᱚᱥᱚᱫ ᱠᱚᱨᱮ ᱫᱚ ᱪᱤᱠᱟᱨᱮ, ᱚᱠᱟᱨᱮᱢ ᱪᱤᱠᱟ ᱵᱟᱲᱟᱭᱟ? ᱞᱚᱥᱚᱫ ᱨᱮᱢ ᱧᱩᱨᱩᱜ ᱠᱷᱟᱡ ᱫᱚ ᱟᱯᱮᱭᱟᱜ ᱜᱮ ᱞᱚᱥ ᱪᱟᱞᱟᱜᱼᱟ ᱛᱟᱯᱮᱭᱟ, ᱟᱞᱮᱭᱟᱜ ᱫᱚ ᱪᱮᱫ? ᱦᱳᱭ, ᱛᱚ ᱢᱟ ᱛᱚᱵᱮ ᱵᱷᱤᱰᱤᱭᱳ ᱫᱚ ᱱᱚᱰᱮ ᱜᱮ ᱪᱟᱵᱟᱜ ᱠᱟᱱᱟ᱾ ᱢᱟ ᱛᱚᱵᱮ ᱡᱚᱛᱚ ᱦᱚᱲ ᱜᱮ ᱡᱚᱦᱟᱨ᱾ ᱪᱟᱵᱟᱭᱮᱱᱟ? ᱦᱳᱭ, ᱦᱳᱭ᱾ ᱦᱮᱸ, ᱦᱮᱸ, ᱢᱚᱡᱽ ᱛᱮ ᱠᱟᱹᱢᱤ ᱢᱮ, ᱢᱚᱡᱽ ᱛᱮ᱾ ᱱᱚᱜᱼᱚᱭ ᱜᱟᱭᱤᱥ, ᱧᱮᱞ ᱧᱟᱢ ᱫᱟᱲᱮᱭᱟᱜ ᱠᱟᱱᱟ ᱯᱮ, ᱱᱤᱭᱟᱹ ᱠᱷᱮᱛ ᱨᱮ ᱜᱚᱴᱟ ᱠᱷᱮᱛ ᱪᱮᱫ ᱠᱚ ᱢᱮᱛᱟᱜᱼᱟ ᱤᱭᱟᱹ? ᱪᱮᱠᱟᱭ ᱫᱟᱢ? ᱪᱚᱠᱚᱭ ᱫᱟᱢ? ᱟᱨᱮᱡ ᱫᱟᱹᱧ᱾ ᱚ, ᱟᱨᱮᱡ ᱫᱟᱢ᱾ ᱟᱨᱮᱡ ᱛᱮ ᱯᱮᱨᱮᱡ ᱩᱛᱟᱹᱨ ᱠᱮᱫᱟ᱾ ᱪᱮᱫ ᱞᱮᱠᱟ ᱠᱟᱹᱢᱤ ᱦᱚᱲᱤᱧ ᱧᱟᱢ ᱠᱮᱫᱮᱭᱟ᱾ ᱠᱟᱹᱢᱤᱭᱫᱟᱭ, ᱠᱟᱹᱢᱤᱭᱫᱟᱭ᱾ ᱟᱹᱰᱤ ᱢᱚᱡᱽ ᱠᱟᱹᱢᱤ ᱠᱚᱲᱟ ᱠᱟᱱ ᱛᱟᱞᱮᱭᱟᱭ᱾ ᱟᱯᱮ ᱡᱟᱦᱟᱸᱭ ᱠᱚ ᱫᱟᱜ ᱤᱧ ᱠᱩᱢᱵᱽᱲᱩᱭᱮᱫᱟ᱾ ᱱᱤᱭᱟᱹ ᱠᱷᱮᱛ ᱨᱮ ᱫᱟᱜ ᱛᱟᱦᱮᱸ ᱠᱟᱱᱟ ᱱᱤᱱᱟᱹᱜ ᱛᱮ᱾ ᱱᱤᱱᱟᱹᱜ ᱛᱮ ᱯᱮᱨᱮᱡ᱾ ᱟᱨᱮᱡ ᱟᱨᱮᱡ ᱛᱮ ᱦᱟᱱᱟ ᱨᱤᱧ ᱛᱟᱵ ᱠᱮᱫᱟ, ᱱᱤᱛᱚᱜ ᱱᱚᱝᱠᱟ ᱠᱚᱢ ᱮᱱᱟ ᱱᱤᱛᱚᱜ᱾ ᱦᱮᱸ᱾ ᱠᱚᱢ ᱮᱱᱟ ᱧᱮᱞ ᱯᱮ᱾ ᱟᱢᱟᱜ ᱞᱮᱠᱟ ᱯᱟᱸᱜᱟ᱾ ᱟᱹᱰᱤ ᱢᱚᱡᱽ ᱠᱚᱲᱟ ᱠᱟᱱ ᱜᱮᱭᱟᱭ, ᱠᱟᱹᱢᱤ ᱠᱚᱲᱟ ᱠᱟᱱ ᱜᱮᱭᱟᱭ᱾ ᱡᱟᱦᱟᱸᱭ ᱠᱩᱲᱤ ᱠᱚ ᱯᱮ ᱠᱩᱥᱤᱜ ᱠᱟᱱ ᱠᱷᱟᱡ ᱠᱚᱢᱮᱱᱴ ᱨᱮ ᱟᱞᱚ ᱯᱮ ᱠᱚᱱᱴᱟᱠᱴᱟ, ᱰᱟᱭᱨᱮᱠᱴ ᱤᱧ ᱛᱩᱞᱩᱡ ᱯᱮ ᱠᱚᱱᱴᱟᱠᱴᱟ᱾ ᱛᱟᱦᱞᱮ ᱤᱧ ᱵᱟᱪᱷᱟᱣ ᱯᱮᱭᱟ ᱟᱯᱮ ᱵᱷᱤᱛᱨᱤ ᱠᱷᱚᱡ ᱚᱠᱚᱭᱴᱟᱜ ᱟᱹᱰᱤ ᱢᱚᱡᱽ, ᱟᱹᱰᱤ ᱢᱚᱡᱽ ᱵᱟᱝ ᱧᱮᱞᱚᱜᱼᱟ, ᱩᱱᱤ ᱛᱩᱞᱩᱡ᱾ ᱩᱱᱤ ᱫᱚ ᱟᱢᱮᱢ ᱦᱟᱛᱟᱣ᱾ ᱦᱮᱸ, ᱩᱱᱤ ᱛᱩᱞᱩᱡ ᱨᱚᱯᱚᱲ ᱵᱟᱲᱟ ᱠᱟᱛᱮ ᱛᱟᱨᱯᱚᱨ ᱜᱮ ᱦᱩᱭᱩᱜ ᱠᱷᱟᱡ ᱫᱚ ᱤᱧ ᱦᱟᱛᱟᱣᱟ᱾ ᱦᱮᱸ, ᱱᱚᱝᱠᱟ ᱜᱮ ᱢᱚᱡᱽ ᱛᱮ ᱠᱟᱹᱢᱤ ᱢᱮ᱾ ᱛᱟᱦᱞᱮ ᱢᱚᱡᱽ ᱛᱮ ᱠᱟᱹᱢᱤ ᱠᱷᱟᱡ ᱦᱮᱨᱮᱞᱚᱜᱼᱟ, ᱟᱨ ᱦᱮᱨᱮᱞ, ᱟᱨ ᱪᱮᱫ ᱠᱚ ᱵᱟᱹᱧ ᱵᱟᱠᱷᱮᱲᱟ, ᱤᱭᱟᱹ, ᱦᱮᱨᱮᱞ ᱫᱚᱧ ᱵᱟᱝ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱱᱚᱝᱠᱟ ᱜᱮ, ᱱᱚᱝᱠᱟ᱾ ভিডিও করে দেখতেছি। ᱦᱮᱸ᱾ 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 ᱱᱤᱛᱚᱜ ᱫᱚ ᱟᱬᱜᱚᱢ ᱮᱢ ᱵᱟᱲᱟ ᱠᱟᱛᱮ, ᱥᱟᱨ ᱠᱚ ᱮᱢ ᱵᱟᱲᱟ ᱠᱟᱛᱮ, ᱚᱱᱟ ᱠᱷᱮᱛ ᱧᱮᱞᱚᱜ ᱠᱟᱱᱟ ᱥᱚᱢᱟᱱ ᱧᱚᱜ ᱜᱮ᱾ ᱦᱟᱱᱟ ᱛᱮᱫᱚ ᱞᱚᱥᱚᱫ ᱫᱚ ᱰᱷᱮᱨ ᱧᱚᱜ ᱜᱮᱭᱟ᱾ ᱡᱟᱭᱦᱳᱠ, ᱚᱱᱟ ᱫᱚ ᱴᱟᱱᱟ ᱴᱟᱱᱟ ᱛᱮ ᱱᱚᱛᱮ ᱧᱚᱜ ᱟᱹᱜᱩ ᱦᱮᱡ ᱦᱩᱭ ᱠᱟᱱᱟ᱾ ᱮᱱᱦᱚᱸ ᱟᱭᱢᱟ ᱫᱚ ᱢᱮᱱᱟᱜ ᱜᱮᱭᱟ ᱚᱱᱟ ᱠᱚᱨᱮ ᱜᱮ᱾ ᱛᱚ ᱢᱚᱴᱟᱢᱩᱴᱤ ᱱᱚᱝᱠᱟ ᱜᱮ ᱢᱚᱡᱽ ᱜᱮ ᱧᱮᱞᱚᱜ ᱠᱟᱱᱟ ᱱᱤᱛᱚᱜ ᱫᱚ ᱛᱩᱞᱚᱱᱟᱢᱩᱞᱚᱠ᱾ ᱱᱚᱛᱮ ᱫᱚ ᱠᱷᱤᱸᱫᱽᱨᱤ ᱧᱚᱜ ᱜᱮᱭᱟ, ᱚᱱᱛᱮ ᱫᱚ ᱟᱨᱠᱤ ᱰᱷᱮᱨ ᱧᱚᱜ ᱜᱮᱭᱟ ᱦᱟᱥᱟ, ᱚᱱᱟ ᱠᱟᱨᱚᱱ ᱛᱮ ᱟᱬᱜᱚᱢ ᱫᱚ ᱢᱚᱡᱽ ᱛᱮ ᱫᱚ ᱥᱚᱢᱟᱱ ᱥᱚᱢᱟᱱ ᱫᱚ ᱵᱟᱝ ᱯᱟᱲᱟᱣ ᱠᱟᱱᱟ᱾ ᱚᱱᱟ ᱴᱟᱱᱟᱣ ᱞᱮᱠᱷᱟᱱ ᱟᱨᱦᱚᱸ ᱟᱹᱰᱤ ᱠᱷᱟᱹᱴᱟᱹᱱᱤ ᱢᱮᱱᱟᱜᱼᱟ ᱡᱟᱹᱥᱛᱤ ᱧᱚᱜ ᱜᱮ᱾ ᱟᱫᱚ ᱱᱤᱛᱚᱜ ᱜᱮ ᱠᱤᱥᱟᱹᱱ ᱠᱚ ᱦᱤᱡᱩᱜᱼᱟ, ᱪᱩᱠᱛᱤ ᱮᱢ ᱦᱩᱭ ᱠᱟᱱᱟ, ᱩᱱᱠᱩ ᱠᱚ ᱨᱚᱦᱚᱭᱟ ᱟᱨ ᱠᱟᱹᱢᱤ ᱫᱚ ᱪᱟᱵᱟᱜᱼᱟ ᱱᱤᱛᱚᱜ ᱞᱟᱹᱜᱤᱫ ᱫᱚ᱾ ᱢᱟ ᱛᱚᱵᱮ᱾ ᱱᱚᱜᱼᱚᱭ ᱜᱟᱭᱤᱥ, ᱧᱮᱞ ᱧᱟᱢ ᱫᱟᱲᱮᱭᱟᱜ ᱠᱟᱱᱟ ᱯᱮ, ᱟᱵᱚᱨᱮᱱ ᱰᱤᱨᱮᱠᱴᱚᱨ ᱥᱟᱵ ᱥᱟᱨᱮ ᱮᱨ ᱫᱟᱭ᱾ ᱪᱟᱥ ᱟᱵᱟᱫᱚᱜ ᱠᱟᱱᱟᱭ᱾ ᱪᱟᱥ ᱟᱵᱟᱫᱚᱜ ᱠᱟᱱᱟᱭ, ᱦᱮᱨᱮᱞ ᱠᱟᱱᱟᱭ᱾ ᱚᱱᱮ ᱪᱮᱫ ᱞᱮᱠᱟᱭ ᱮᱨ ᱫᱟ, ᱚᱱᱮ᱾ ᱢᱟᱥᱮ ᱵᱟᱠᱷᱮᱲᱟᱭ ᱢᱮ᱾ ᱪᱮᱫ ᱞᱮᱠᱟᱱ ᱠᱟᱹᱢᱤ ᱦᱚᱨᱟ ᱵᱟᱹᱧ ᱧᱟᱢ ᱠᱮᱫᱟ᱾ ᱚᱱᱮ, ᱚᱱᱮ, ᱚᱱᱮ᱾ ᱢᱟᱥᱮ ᱠᱟᱹᱢᱤ ᱢᱮ᱾ ᱪᱮᱫ ᱞᱮᱠᱟᱭ ᱠᱟᱹᱢᱤᱭᱮᱫᱟ? ᱡᱚᱛᱚ ᱜᱮ ᱦᱟᱱᱮ, ᱦᱟᱱᱮ ᱞᱚᱥᱚᱫ᱾ ᱦᱟᱱᱮ ᱦᱟᱥᱟᱢ ᱞᱮᱵᱮᱫ ᱫᱟ, ᱦᱟᱥᱟ᱾ ᱡᱚᱛᱚ ᱥᱟᱨᱮ ᱚᱛᱟᱝ ᱪᱟᱵᱟ ᱦᱚᱪᱚᱭᱮᱫᱟ᱾ ᱚᱱᱟ ᱠᱟᱹᱢᱤ ᱠᱟᱛᱮ ᱦᱩᱭᱩᱜ ᱜᱮᱭᱟ? ᱢᱟᱥᱮ, ᱤᱭᱟᱹᱭ ᱢᱮ᱾ ᱤᱧ ᱦᱚᱸ ᱚᱱᱠᱟ ᱜᱮ ᱠᱟᱱ ᱜᱮᱭᱟ, ᱱᱚᱜᱼᱚᱭ ᱠᱟᱹᱢᱤᱧ ᱥᱮᱱ ᱠᱟᱱᱟ ᱤᱧ ᱦᱚᱸ᱾ ᱤᱧ ᱦᱚᱸ ᱤᱭᱟᱹ, ᱦᱮᱸ᱾ ᱡᱚᱛᱚ ᱠᱷᱚᱱ ᱜᱮ ᱠᱟᱹᱢᱤ ᱦᱚᱲ᱾ ᱦᱮᱸ ᱜᱟᱭᱤᱥ, ᱧᱮᱞ ᱫᱟᱲᱮᱭᱟᱜ ᱠᱟᱱᱟ ᱯᱮ, ᱟᱞᱮ ᱛᱮᱦᱮᱧ ᱠᱟᱹᱢᱤ ᱠᱮᱫᱟᱞᱮ, ᱟᱹᱰᱤ ᱵᱚᱛᱚᱨ ᱜᱮᱞᱮ ᱠᱟᱹᱢᱤ ᱠᱮᱫᱟ᱾ ᱦᱚᱲ ᱢᱮᱱᱟᱜ ᱠᱚᱣᱟ, ᱚᱱᱟᱛᱮ ᱡᱟᱹᱥᱛᱤ ᱫᱚ ᱵᱟᱹᱧ ᱵᱟᱠᱷᱮᱲ ᱮᱫᱟ, ᱵᱟᱝᱠᱷᱟᱡ ᱚᱠᱟᱨᱮ? ᱟᱨ ᱪᱩᱠᱛᱤ ᱫᱤᱥ᱾ ᱠᱟᱹᱢᱤ ᱦᱚᱲ ᱞᱤᱧ ᱧᱟᱢ ᱠᱮᱫᱮᱭᱟ᱾ ᱚᱱᱮ ᱧᱮᱞ ᱢᱮ, ᱚᱱᱟ ᱥᱟᱨ ᱪᱮᱫ ᱞᱮᱠᱟᱭ ᱮᱨ ᱮᱫᱟ ᱟᱫᱚ? ᱥᱟᱨ ᱨᱮᱱᱟᱜ ᱚᱱᱟ ᱢᱟᱞ ᱢᱮᱰᱤᱥᱤᱱ ᱚᱱᱟ ᱜᱮ ᱢᱟ ᱦᱚᱭ ᱛᱮ ᱵᱟᱝ ᱪᱟᱞᱟᱜ ᱠᱟᱱ ᱮᱴᱟᱜ ᱠᱷᱮᱛ ᱨᱮ᱾ ᱦᱩᱲᱩ ᱫᱟᱨᱮ ᱮᱢᱚᱱ ᱱᱚᱝᱠᱟ ᱱᱚᱝᱠᱟ ᱢᱚᱴᱟᱜᱼᱟ᱾ ᱟᱫᱚᱢ ᱪᱮᱫ ᱞᱮᱠᱟ ᱱᱚᱜᱼᱚᱭ ᱪᱮᱫ ᱞᱮᱠᱟ ᱟᱫᱚᱢ ᱠᱚᱫᱚ ᱦᱟᱱᱛᱮ ᱫᱚ ᱦᱟᱱᱮ ᱦᱟᱱᱛᱮ ᱫᱚ ᱫᱟᱜ ᱰᱩᱵᱟᱹ᱾ ᱟᱨ ᱱᱚᱜᱼᱚ ᱱᱚᱸᱰᱮ ᱫᱚ ᱩᱥᱩᱞ ᱜᱮ᱾ ᱱᱩᱭ ᱟᱬᱜᱚᱢ ᱠᱟᱱ ᱱᱩᱭ᱾ ᱦᱟᱱᱮ ᱦᱟᱸᱰᱮ ᱦᱚᱸ ᱩᱥᱩᱞ ᱜᱮ᱾ ᱤᱧ ᱫᱚ ᱵᱟᱝ ᱜᱮᱭᱟ᱾ ᱟᱢ ᱜᱮᱪᱚ ᱟᱹᱥᱩᱞᱤᱡ᱾ ᱠᱷᱟᱹᱞᱤ ᱤᱧᱟᱹᱜ ᱫᱚᱥ᱾ ᱱᱤᱛᱚᱜ ᱤᱧᱟᱹᱜ ᱫᱚᱥ᱾ ᱦᱮᱸ᱾ ᱤᱱᱠᱟᱹ ᱫᱚ ᱵᱟᱝ ᱦᱩᱭᱩᱜ ᱜᱮᱭᱟ᱾ ᱦᱤᱞᱟᱹ ᱟᱨ ᱟᱱᱚᱱᱫᱚ᱾ ᱩᱱᱠᱩ ᱠᱚ ᱛᱟᱦᱮᱸ ᱠᱟᱱᱟ ᱥᱚᱢᱟᱱ ᱫᱤᱠᱮ ᱠᱷᱮᱛ ᱫᱚ᱾ ᱦᱮᱸ᱾ ᱢᱟᱥᱮ, ᱱᱚᱝᱠᱟ ᱠᱟᱛᱮ ᱫᱚ ᱪᱤᱠᱟᱹᱛᱮ ᱥᱚᱝᱥᱟᱨ ᱪᱟᱞᱟᱜᱼᱟ? ᱚᱸᱰᱮ ᱢᱤᱫ ᱦᱚᱲ ᱚᱨ ᱜᱮᱭᱟ, ᱚᱨ ᱠᱮᱭᱟ, ᱟᱨ ᱢᱤᱫ ᱦᱚᱲ ᱛᱟᱭᱚᱢ ᱥᱮᱫ ᱠᱷᱚᱡ ᱠᱩᱰᱤ ᱛᱮ ᱟᱬᱜᱚᱢ ᱢᱮ, ᱴᱷᱮᱞᱟᱣ ᱵᱟᱹᱭᱥᱟᱹᱣ ᱧᱚᱜ ᱠᱮᱭᱟ ᱟᱨ ᱚᱨ᱾ ᱦᱮᱸ᱾ ᱟᱫᱚ ᱡᱚᱛᱚ ᱦᱟᱥᱟ ᱥᱮᱫ ᱪᱟᱞᱟᱣ ᱠᱚᱜᱼᱟ᱾ ᱟᱫᱚ ᱱᱤᱛᱚᱜ ᱫᱚ ᱠᱟᱹᱢᱤ ᱫᱚ ᱢᱚᱴᱟᱢᱩᱴᱤ ᱪᱟᱵᱟᱭᱮᱱᱟ᱾ ᱟᱨ ᱱᱤᱛᱚᱜ ᱦᱟᱱᱛᱮ ᱠᱤᱥᱟᱹᱱ ᱠᱚ ᱪᱟᱞᱟᱣ ᱠᱟᱱᱟ, ᱦᱟᱱᱛᱮ ᱦᱩᱲᱩ ᱠᱚ ᱨᱚᱦᱚᱭᱮᱫᱟ, ᱚᱱᱟ ᱨᱚᱦᱚᱭ ᱵᱷᱟᱜᱟᱣ ᱵᱟᱲᱟ ᱠᱟᱛᱮ ᱱᱚᱸᱰᱮ ᱠᱚ ᱦᱤᱡᱩᱜᱼᱟ, ᱦᱮᱡ ᱠᱟᱛᱮ ᱠᱚ ᱨᱚᱦᱚᱭᱟ᱾ ᱟᱨ ᱟᱬᱜᱚᱢ ᱴᱟᱱᱟᱣ ᱟᱨ ᱥᱟᱨ ᱮᱨ ᱫᱚ ᱪᱟᱵᱟᱭᱮᱱᱟ, ᱚᱱᱟᱛᱮ ᱱᱤᱛᱚᱜ ᱫᱚᱞᱤᱧ ᱫᱩᱲᱩᱵ ᱠᱟᱱᱟ ᱱᱚᱸᱰᱮ᱾ ᱱᱩᱭ ᱦᱚᱸ ᱢᱮᱱᱟᱭ ᱜᱮᱭᱟ᱾ ᱱᱚᱜᱼᱚᱭ ᱠᱟᱴᱟ ᱠᱚ ᱩᱰᱩᱠ ᱟᱠᱚ ᱢᱮ᱾ ᱦᱮᱸ᱾ ᱮᱥᱮᱞ ᱪᱟᱵᱟᱭᱮᱱᱟ ᱤᱧ ᱫᱚ᱾ ᱞᱟᱦᱟᱛᱮ ᱢᱟ ᱦᱮᱸᱫᱮ ᱜᱮ ᱧᱮᱞᱚᱜ ᱠᱟᱱ ᱛᱟᱦᱮᱱᱟᱭ, ᱱᱤᱛᱚᱜ ᱢᱟ ᱮᱥᱮᱞ᱾ ᱮ ᱠᱩᱲᱤ ᱠᱚ, ᱠᱚᱢᱮᱱᱴ ᱨᱮ ᱞᱟᱹᱭ ᱯᱮ, ᱪᱮᱫ ᱞᱮᱠᱟᱧ ᱧᱮᱞᱚᱜ ᱠᱟᱱᱟ? ᱠᱩᱲᱤ ᱠᱚᱣᱟᱜ ᱢᱟ ᱢᱮᱫᱦᱟ ᱢᱟ ᱯᱩᱸᱰ ᱜᱮᱛᱟ ᱠᱚ, ᱡᱟᱸᱜᱟ ᱢᱟ ᱦᱮᱸᱫᱮ, ᱟᱨ ᱟᱞᱮᱭᱟᱜ ᱫᱚ ᱱᱚᱝᱠᱟ, ᱡᱟᱸᱜᱟ ᱜᱮᱛᱟᱞᱮ ᱯᱩᱸᱰ ᱟᱨ ᱢᱮᱫᱦᱟ ᱫᱚ ᱦᱮᱸᱫᱮ ᱠᱟᱹᱭᱞᱟᱹ᱾ ᱱᱚᱝᱠᱟ ᱜᱮ ᱟᱨᱠᱤ ᱠᱟᱹᱢᱤ ᱞᱟᱜᱟᱜᱼᱟ᱾ ᱦᱮᱨᱮᱞ ᱠᱟᱱᱟ ᱵᱚᱱ ᱮᱱᱛᱮ ᱟᱵᱚ ᱫᱚ᱾ ᱦᱮᱨᱮᱞ ᱠᱟᱱᱟᱢ ᱵᱟᱹᱦᱩ ᱟᱹᱜᱩ ᱠᱚᱢ᱾ ᱵᱟᱠᱚ ᱯᱚᱴᱟᱜ ᱠᱟᱱᱟ ᱮᱱᱛᱮ, ᱩᱱᱠᱩ ᱜᱮ ᱠᱩᱲᱤ᱾ ᱪᱮᱫᱟᱜ ᱵᱟᱠᱚ ᱯᱚᱴᱟᱜᱼᱟ ᱭᱟ? ᱚᱱᱠᱟ ᱡᱟᱸᱜᱟ ᱠᱷᱟᱹᱞᱤᱢ ᱞᱟᱦᱟ ᱠᱚᱣᱟ᱾ ᱯᱩᱸᱰ ᱜᱮ ᱮᱥᱮᱞ ᱜᱮ ᱡᱟᱸᱜᱟ ᱧᱮᱞ ᱛᱮ ᱟᱡ ᱛᱮᱠᱚ ᱯᱚᱴᱟᱜᱼᱟ᱾ ᱟᱡ ᱛᱮᱜᱮ ᱯᱚᱴᱟᱜᱼᱟ᱾ ᱦᱮᱸ᱾ ᱟᱫᱚ ᱟᱞᱮ ᱫᱚ ᱱᱚᱝᱠᱟ ᱥᱤᱛᱩᱝ ᱨᱮ ᱠᱟᱹᱢᱤ ᱠᱟᱹᱢᱤ ᱛᱮᱞᱮ ᱦᱮᱸᱫᱮᱜ ᱠᱟᱱᱟ, ᱟᱨ ᱠᱩᱲᱤ ᱜᱤᱫᱽᱨᱟᱹ ᱠᱚ ᱢᱮᱛᱟᱞᱮ ᱠᱟᱱᱟ, "ᱪᱷᱤ ᱱᱟ, ᱱᱩᱭ ᱠᱚᱲᱟ ᱢᱟ ᱦᱮᱸᱫᱮ ᱜᱮ, ᱪᱷᱤ᱾" ᱟᱫᱚ ᱪᱮᱫ ᱞᱮ ᱢᱮᱛᱟᱢᱟ ᱢᱟᱹᱭ, ᱟᱞᱮ ᱫᱚ ᱱᱚᱝᱠᱟ ᱜᱮ ᱟᱨᱠᱤ, ᱥᱤᱛᱩᱝ ᱨᱮ ᱪᱟᱸᱫᱚ, ᱥᱤᱧ ᱪᱟᱸᱫᱚ ᱢᱮᱱᱟᱭ, ᱩᱱᱤ ᱠᱟᱨᱚᱱ ᱛᱮᱞᱮ ᱦᱮᱸᱫᱮᱜ ᱠᱟᱱᱟ ᱱᱚᱝᱠᱟ᱾ ᱵᱟᱥᱛᱚᱵ ᱨᱮᱫᱚ ᱞᱮ ᱯᱩᱸᱰ ᱜᱮᱭᱟ, ᱜᱩᱸᱡᱤ ᱵᱷᱤᱛᱨᱤ ᱨᱮᱫᱚ ᱞᱮ ᱯᱩᱸᱰ ᱜᱮᱭᱟ᱾ ᱢᱚᱱ, ᱞᱟᱹᱴᱩ ᱠᱟᱛᱷᱟ ᱫᱚ ᱦᱩᱭᱩᱜ ᱠᱟᱱᱟ, ᱯᱷᱤᱞᱴᱟᱨ ᱵᱟᱞᱮ ᱞᱟᱜᱟᱣ ᱠᱟᱫᱟ᱾ ᱦᱮᱸ, ᱯᱷᱤᱞᱴᱟᱨ ᱪᱮᱫ ᱡᱤᱱᱤᱥ ᱠᱟᱱᱟ ᱚᱱᱟ ᱜᱮ ᱵᱟᱞᱮ ᱵᱟᱰᱟᱭᱟ᱾ ᱦᱮᱸ, ᱚᱱᱟ ᱜᱮ ᱵᱟᱞᱮ ᱵᱟᱰᱟᱭᱟ᱾ ᱚᱱᱟ ᱯᱷᱤᱞᱴᱟᱨ ᱡᱩᱫᱤ ᱞᱮ ᱞᱟᱜᱟᱣ ᱠᱷᱟᱡ, ᱛᱟᱦᱞᱮ ᱮᱠᱟᱞᱛᱮ ᱦᱤᱨᱳᱭᱤᱱ ᱯᱷᱮᱞ᱾ ᱦᱮᱸ᱾ ᱚᱱᱠᱟ ᱞᱮ ᱧᱮᱞ ᱠᱚᱣᱟ᱾ ᱟᱞᱮ ᱫᱚ ᱯᱷᱤᱞᱴᱟᱨ ᱵᱚᱞᱛᱮ ᱠᱷᱟᱹᱞᱤ ᱞᱮ ᱵᱩᱡᱷᱟᱹᱣᱟ ᱦᱟᱱᱮ ᱥᱤᱜᱟᱨᱮᱴ ᱨᱮ ᱦᱟᱱᱮ ᱢᱚᱪᱟ ᱥᱮᱫ ᱨᱮ ᱚᱠᱟᱴᱟᱜ ᱛᱩᱞᱟᱹᱢ ᱞᱮᱠᱟᱱᱟᱜ ᱛᱟᱦᱮᱱ, ᱚᱱᱟ ᱠᱚ ᱢᱮᱛᱟᱜᱼᱟ ᱯᱷᱤᱞᱴᱟᱨ᱾ ᱟᱨ ᱠᱩᱲᱤ ᱜᱤᱫᱽᱨᱟᱹ ᱪᱮᱫ ᱯᱷᱤᱞᱴᱟᱨ ᱵᱟᱝ ᱠᱚ ᱚᱡᱚᱜᱚᱜ ᱱᱚᱝᱠᱟ, ᱯᱟᱣᱰᱟᱨ ᱯᱷᱤᱞᱴᱟᱨ, ᱥᱚᱱᱚ ᱯᱷᱤᱞᱴᱟᱨ, ᱚᱱᱟ ᱠᱚᱫᱚ ᱟᱞᱮ ᱫᱚ ᱵᱟᱞᱮ ᱵᱩᱡᱷᱟᱹᱣᱟ᱾ ᱦᱳᱭ᱾ ᱦᱮᱸ ᱭᱟ᱾ ᱵᱟᱥ, ᱚᱱᱟ ᱫᱚ ᱤᱞᱤᱜᱟᱞ ᱡᱤᱱᱤᱥ ᱠᱟᱱᱟ᱾ ᱟᱞᱮ ᱫᱚ ᱵᱤᱲᱤ ᱵᱟᱝ ᱧᱩ ᱞᱮ ᱤᱭᱟᱹᱭᱟ ᱟᱨᱠᱤ, ᱢᱟᱱᱮ ᱵᱤᱲᱤ ᱧᱩ ᱫᱚ ᱵᱷᱟᱜᱮ ᱫᱚ ᱵᱟᱝ ᱠᱟᱱᱟ᱾ ᱵᱟᱝ ᱵᱷᱟᱜᱮᱭᱟ᱾ ᱚᱱᱟ ᱵᱤᱲᱤ ᱪᱩᱴᱤ ᱫᱚ ᱟᱞᱚᱯᱮ ᱧᱩ ᱵᱟᱲᱟᱭᱟ, ᱠᱟᱨᱚᱱ ᱚᱱᱟ ᱧᱩ ᱛᱮ ᱢᱚᱪᱟ ᱜᱮ ᱫᱷᱩᱣᱟᱹ ᱛᱩᱫᱩᱜᱼᱟ᱾ ᱦᱮᱸ᱾ ᱚᱱᱟᱜᱮ ᱱᱤᱭᱟᱹ ᱫᱷᱟᱹᱨᱛᱤ ᱦᱚᱸ ᱫᱷᱩᱣᱟᱹ ᱛᱮ ᱯᱮᱨᱮᱡ ᱪᱟᱵᱟᱜ ᱠᱟᱱᱟ᱾ ᱛᱚ ᱪᱩᱴᱤ ᱵᱤᱲᱤ ᱟᱞᱚᱯᱮ ᱧᱩᱭᱟ᱾ ᱴᱟᱱᱟᱣ ᱫᱚ ᱢᱟᱡᱷᱮ ᱢᱚᱫᱽᱫᱷᱮ ᱯᱮ ᱴᱟᱱᱟᱣ ᱫᱟᱲᱮᱭᱟᱜᱼᱟ, ᱟᱞᱚᱯᱮ ᱧᱩᱭᱟ ᱛᱟᱣ᱾ ᱵᱟᱝ ᱜᱮᱭᱟ? ᱟᱨᱠᱤ ᱥᱚᱵ ᱥᱚᱢᱚᱭ ᱫᱚ ᱟᱞᱚᱯᱮ ᱧᱩᱭᱟ, ᱚᱠᱟ ᱥᱚᱢᱚᱭ ᱡᱮᱢᱚᱱ ᱠᱟᱹᱢᱤ ᱵᱷᱟᱜᱟᱣ ᱵᱟᱲᱟ ᱠᱟᱛᱮ ᱪᱩᱠᱩ ᱪᱩᱠᱩ ᱛᱮᱯᱮ ᱧᱩᱭᱟ, ᱛᱟᱨᱯᱚᱨ ᱠᱟᱹᱢᱤ ᱮᱦᱚᱵ ᱞᱟᱦᱟ ᱨᱮᱯᱮ ᱧᱩᱭᱟ, ᱠᱩᱲᱤ ᱯᱚᱴᱟᱣ ᱞᱟᱦᱟ ᱨᱮᱯᱮ ᱧᱩᱭᱟ, ᱠᱩᱲᱤ ᱵᱟᱠᱚ ᱯᱚᱴᱟᱣ ᱞᱮᱱᱠᱷᱟᱱ ᱫᱩᱠ ᱛᱮᱯᱮ ᱧᱩᱭᱟ᱾ ᱟᱫᱚ ᱫᱟᱠᱟ ᱡᱚᱢ ᱞᱟᱦᱟ ᱨᱮᱯᱮ ᱢᱤᱫ ᱫᱚᱢ ᱯᱮ ᱧᱩ ᱠᱮᱫ ᱜᱮ, ᱫᱟᱠᱟ ᱡᱚᱢ ᱯᱚᱨ ᱢᱤᱫ ᱫᱚᱢ᱾ ᱥᱚᱵ ᱥᱚᱢᱚᱭ ᱫᱚ ᱟᱞᱚ᱾ ᱚᱱᱠᱟ ᱢᱟᱡᱷᱮ ᱢᱚᱫᱽᱫᱷᱮ ᱧᱩ ᱫᱚ ᱴᱷᱤᱠ ᱜᱮᱭᱟ, ᱧᱩ ᱦᱮᱣᱟᱣ ᱠᱟᱱᱟᱢ ᱡᱚᱠᱷᱚᱱ᱾ ᱦᱮᱸ᱾ ᱪᱤᱠᱟᱭ, ᱪᱮᱫ ᱟᱨᱤᱧ ᱢᱮᱛᱟᱢᱟ ᱤᱧ ᱫᱚ ᱱᱤᱛᱚᱜ? ᱦᱮᱸ᱾ ᱢᱮᱱ ᱞᱮᱠᱷᱟᱡ ᱦᱚᱸ ᱰᱮᱧᱡᱟᱨᱟᱥ ᱴᱩ ᱦᱮᱞᱛᱷ᱾ ᱦᱳᱭ᱾ ᱵᱟᱞᱮ ᱢᱮᱛᱟᱜᱼᱟ᱾ ᱦᱳᱭ᱾ ᱵᱟᱝᱠᱷᱟᱡ ᱠᱚᱯᱤᱨᱟᱭᱤᱴ ᱞᱮ ᱡᱚᱢᱟ ᱵᱷᱤᱰᱤᱭᱳ ᱨᱮ᱾ ᱟᱫᱚ ᱢᱟ, ᱱᱤᱭᱟᱹ ᱵᱷᱤᱰᱤᱭᱳ ᱫᱚ ᱮᱱᱰᱤᱝ ᱥᱤᱱ ᱛᱟᱦᱮᱸ ᱠᱟᱱᱟ᱾ ᱚᱱᱟ ᱢᱩᱪᱟᱹᱫ ᱵᱟᱠᱷᱮᱲ ᱮᱢ ᱞᱟᱹᱜᱤᱫ ᱠᱮᱢᱮᱨᱟ ᱞᱤᱧ ᱥᱴᱟᱨᱴ ᱞᱮᱫᱟ᱾ ᱟᱫᱚ ᱱᱤᱛᱚᱜ ᱢᱟ ᱟᱭᱢᱟ ᱥᱚᱢᱚᱭ ᱪᱟᱞᱟᱜ ᱠᱟᱱ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱟᱨ ᱢᱤᱫᱴᱟᱝ ᱤᱭᱟᱹ ᱟᱨᱦᱚᱸ ᱦᱚᱞᱟ ᱢᱟᱦᱫᱮᱨ ᱟᱨᱦᱚᱸ ᱱᱟᱣᱟ ᱢᱤᱫᱴᱟᱝ ᱵᱞᱚᱜ ᱦᱤᱡᱩᱜ ᱠᱟᱱᱟ ᱯᱟᱥᱮᱡ᱾ ᱦᱚᱞᱟ ᱢᱟᱦᱫᱮᱨ? ᱦᱚᱞᱟ ᱢᱟᱦᱫᱮᱨ᱾ ᱜᱟᱯᱟ ᱢᱮᱭᱟᱝ ᱫᱚ ᱵᱟᱝ, ᱦᱚᱞᱟ ᱢᱟᱦᱫᱮᱨ᱾ ᱪᱮᱫ ᱵᱞᱚᱜ ᱦᱤᱡᱩᱜ ᱠᱟᱱᱟ? ᱟᱵᱚᱣᱟᱜ ᱦᱟᱱᱛᱮ ᱵᱚᱱ ᱪᱟᱞᱟᱜᱼᱟ, ᱚᱱᱠᱟ ᱞᱮ ᱟᱸᱡᱚᱢ ᱧᱟᱢ ᱠᱟᱫᱟ᱾ ᱚ᱾ ᱵᱟᱝ ᱭᱟ? ᱮᱭ ᱛᱚ 30 ᱛᱟᱹᱨᱤᱠᱷ ᱢᱤᱫᱴᱮᱱ ᱵᱟᱯᱞᱟ ᱢᱮᱱᱟᱜᱼᱟ᱾ ᱦᱮᱸ᱾ ᱟᱫᱚ ᱵᱟᱯᱞᱟ ᱚᱲᱟᱜ ᱞᱮ ᱪᱟᱞᱟᱜ ᱞᱮ ᱢᱮᱱ ᱵᱟᱲᱟᱭᱮᱫᱟ᱾ ᱟᱫᱚ ᱡᱩᱫᱤ ᱞᱮ ᱪᱟᱞᱟᱜ ᱠᱷᱟᱡ ᱫᱚᱞᱮ ᱵᱷᱤᱰᱤᱭᱳ ᱞᱮ ᱵᱮᱱᱟᱣᱟ, ᱵᱟᱝᱠᱷᱟᱡ ᱫᱚ ᱵᱟᱹᱱᱩᱜᱼᱟ᱾ ᱪᱤᱠᱟᱹᱭᱟᱢ? ᱦᱮᱸ, ᱨᱮᱸᱜᱮᱡ ᱦᱚᱲ, ᱡᱟᱜᱮ ᱵᱟᱯᱞᱟ ᱠᱚ ᱧᱟᱢᱚᱜ ᱠᱟᱱᱟ ᱢᱤᱫ ᱵᱟᱨ᱾ ᱢᱟ ᱛᱚᱵᱮ᱾ ᱢᱟ ᱛᱚᱵᱮ, ᱢᱚᱡᱽ ᱛᱮ, ᱥᱩᱞᱩᱠ ᱛᱮ, ᱨᱟᱹᱥᱠᱟᱹ ᱛᱮ ᱛᱟᱦᱮᱱ ᱛᱟᱵᱚᱱ ᱯᱮ ᱟᱨ ᱟᱞᱚᱯᱮ ᱦᱟᱱᱠᱟ ᱱᱟᱝᱠᱟ ᱟᱞᱚᱯᱮ ᱠᱟᱹᱢᱤᱭᱟ᱾ ᱨᱳᱡᱟ ᱢᱟᱥ ᱪᱟᱞᱟᱜ ᱠᱟᱱᱟ ᱵᱟᱝᱞᱟ ᱫᱤᱥᱚᱢ ᱨᱮ, ᱟᱯᱮ ᱦᱚᱸ ᱨᱳᱡᱟ ᱫᱚᱦᱚᱭ ᱯᱮ᱾ ᱟᱨ ᱟᱹᱭᱩᱵ ᱵᱮᱞᱟ ᱤᱯᱛᱟᱨ ᱯᱮ ᱡᱚᱢᱟ, ᱢᱩᱲᱤ ᱥᱟᱶᱛᱮ ᱡᱤᱞᱟᱹᱯᱤ, ᱠᱷᱟᱹᱡᱟᱹᱲᱤ ᱟᱨ ᱵᱩᱴ ᱵᱩᱸᱫᱟᱹ ᱠᱚ ᱢᱟᱠᱷᱟᱣ ᱠᱟᱛᱮ, ᱨᱟᱴᱟ ᱠᱟᱛᱮ᱾ ᱡᱚᱢ᱾ ᱢᱟ ᱛᱚᱵᱮ, ᱥᱮᱛᱟᱜ ᱡᱚᱦᱟᱨ, ᱵᱟᱝ, ᱛᱤᱠᱤᱱ ᱠᱟᱱᱟ ᱱᱤᱛᱚᱜ ᱫᱚ᱾ ᱛᱤᱠᱤᱱ ᱡᱚᱦᱟᱨ᱾